ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱᱤᱡ ᱡᱚᱥᱱᱟ ᱥᱚᱨᱮᱱ ᱜᱚᱢᱠᱮ ᱱᱤᱭᱟᱹ ᱚᱞ ᱥᱨᱩᱛᱤ ᱠᱟᱹᱦᱱᱤ ᱢᱟᱢᱟ ᱚᱲᱟᱜ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮ ᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱥᱨᱩᱛᱤ ᱠᱟᱹᱦᱱᱤ ᱢᱟᱢᱟ ᱚᱲᱟᱜ᱾ ᱢᱟᱢᱟ ᱚᱲᱟᱜ ᱨᱮᱱᱟᱜ ᱧᱩᱛᱩᱢ ᱟᱸᱡᱚᱢ ᱞᱮᱠᱷᱟᱱ ᱜᱮ ᱢᱚᱱᱮ ᱫᱚ ᱨᱩᱢᱩᱧ ᱨᱩᱢᱩᱧ ᱜᱚᱫᱚᱜ ᱜᱮᱭᱟ ᱵᱟᱝ ᱥᱮ? ᱦᱮᱸ, ᱡᱚᱢᱮᱢ ᱧᱟᱢ, ᱵᱟᱝ ᱡᱚᱢᱮᱢ ᱧᱟᱢ, ᱢᱟᱢᱟ ᱚᱲᱟᱜ ᱨᱮᱱᱟᱜ ᱴᱟᱱ ᱫᱚ ᱟᱞᱟᱫᱟ ᱜᱮᱭᱟ᱾ ᱥᱚᱨᱦᱟᱭ ᱯᱚᱨᱚᱵᱽ ᱨᱮ ᱟᱭᱳ ᱵᱟᱵᱟᱣᱟᱜ ᱛᱤ ᱥᱟᱵ ᱠᱟᱛᱮ ᱯᱟᱛᱲᱟ ᱨᱮ ᱫᱟᱠᱟ ᱜᱷᱮᱸᱴ ᱯᱚᱴᱚᱢ ᱠᱟᱛᱮ ᱢᱟᱢᱟ ᱚᱲᱟᱜ ᱪᱟᱞᱟᱣ ᱨᱮᱱᱟᱜ ᱡᱳᱥ ᱫᱚ ᱮᱴᱟᱜ ᱜᱮ᱾ ᱚᱠᱛᱚ ᱥᱟᱶ ᱥᱟᱶ ᱢᱟᱢᱟ ᱚᱲᱟᱜ ᱪᱟᱞᱟᱣ ᱨᱮᱱᱟᱜ ᱨᱮᱣᱟᱡᱽ ᱟᱞᱟᱫᱟ ᱟᱠᱟᱱ ᱨᱮᱦᱚᱸ, ᱜᱤᱫᱽᱨᱟᱹ ᱢᱚᱱᱮᱨᱮ ᱢᱟᱢᱟ ᱚᱲᱟᱜ ᱫᱚ ᱜᱩᱲ ᱛᱟᱵᱮᱱ ᱠᱷᱚᱱ ᱦᱚᱸ ᱦᱮᱲᱮᱢᱟ ᱡᱟᱹᱱᱤᱡ᱾ ᱠᱤᱥᱟᱹᱲ ᱦᱚᱯᱚᱱ ᱮᱨᱟ ᱥᱟᱫᱷᱮᱨ ᱵᱤᱴᱤ ᱨᱚᱧᱡᱚᱱᱟ ᱟᱭᱳ ᱵᱟᱵᱟ ᱢᱟᱹᱱ ᱢᱚᱨᱡᱟᱫᱟ ᱞᱮᱵᱮᱫ ᱞᱚᱴᱚᱢ ᱠᱟᱛᱮ ᱵᱟᱯᱞᱟ ᱫᱤᱱ ᱱᱮᱰᱟ ᱦᱤᱞᱳᱜ ᱜᱮ 18 ᱵᱚᱪᱷᱚᱨ ᱨᱮᱭ ᱞᱮᱵᱮᱫ ᱠᱮᱫ ᱠᱷᱟᱱ, ᱩᱱ ᱦᱤᱞᱳᱜ ᱜᱮ ᱫᱩᱞᱟᱹᱲᱟᱹ ᱛᱟᱭᱟᱜ ᱛᱤ ᱥᱟᱵ ᱠᱟᱛᱮ ᱩᱰᱩᱝ ᱪᱟᱞᱟᱣ ᱞᱮᱱ ᱨᱮ, ᱡᱟᱦᱟᱸᱭ ᱠᱚ ᱱᱟᱣᱟ ᱵᱟᱞᱟ ᱯᱮᱲᱟ ᱠᱚ ᱦᱩᱭᱩᱜᱼᱟ ᱢᱮᱱᱛᱮ ᱩᱱᱠᱩ ᱴᱷᱮᱱ ᱟᱯᱟᱵᱟᱨᱮ ᱠᱚ ᱚᱯᱚᱢᱟᱱ ᱦᱚᱪᱚᱭᱮᱱᱟ᱾ ᱚᱱᱟ ᱫᱷᱤᱛᱠᱟᱹᱨ ᱛᱮ ᱟᱯᱟᱵᱟᱨᱮ ᱠᱚ ᱡᱮᱣᱮᱫ ᱛᱮᱠᱚ ᱵᱷᱟᱸᱰᱟᱱ ᱠᱮᱫᱮᱭᱟ ᱟᱨ ᱡᱟᱭᱡᱩᱜᱽ ᱞᱮᱠᱟ ᱟᱯᱟᱵᱟᱨᱮ ᱠᱚᱣᱟᱜ ᱫᱩᱣᱟᱹᱨ ᱥᱤᱧ ᱞᱮᱠᱟ ᱥᱤᱧ ᱮᱱᱟ᱾ ᱚᱱᱟ ᱠᱟᱛᱮ ᱧᱮᱞ ᱧᱮᱞᱛᱮ 6 ᱥᱮᱨᱢᱟ ᱯᱟᱨᱚᱢ ᱟᱠᱟᱱᱟ᱾ ᱠᱤᱥᱟᱹᱲ ᱠᱩᱲᱤ ᱨᱚᱧᱡᱚᱱᱟ ᱫᱚ ᱱᱤᱛ ᱫᱷᱟᱫᱟᱨ ᱫᱷᱟᱫᱟᱨ ᱴᱤᱱ ᱪᱟᱞ ᱦᱟᱥᱟ ᱚᱲᱟᱜ ᱨᱤᱱᱤᱡ ᱨᱮᱸᱜᱮᱡ ᱦᱩᱲᱤᱡ ᱵᱟᱹᱦᱩ᱾ ᱦᱮᱢ ᱦᱚᱵᱚᱨ ᱠᱟᱭᱮᱱ ᱨᱚᱧᱡᱚᱱᱟᱭᱤᱡ ᱥᱚᱱᱟ ᱢᱤᱨᱩ ᱵᱟᱹᱵᱩ ᱠᱚᱲᱟ ᱱᱟᱦᱟᱜ 5 ᱥᱮᱨᱢᱟᱭ ᱞᱮᱵᱮᱫ ᱟᱠᱟᱫᱟ᱾ ᱠᱩᱞᱦᱤ ᱫᱷᱩᱲᱤ ᱜᱤᱫᱽᱨᱟᱹ ᱠᱚ ᱠᱷᱮᱞ ᱚᱠᱛᱚ ᱟᱡ ᱵᱚᱭᱚᱥᱤ ᱜᱟᱛᱮ ᱠᱚ ᱢᱟᱢᱟ ᱚᱲᱟᱜ ᱪᱟᱞᱟᱣ ᱨᱮᱱᱟᱜ ᱠᱟᱛᱷᱟ ᱠᱚ ᱞᱟᱹᱭᱟ᱾ ᱜᱤᱫᱽᱨᱟᱹ ᱢᱚᱱᱮᱨᱮ ᱵᱟᱝ ᱧᱮᱞ ᱢᱟᱢᱟ ᱚᱲᱟᱜ ᱫᱤᱥᱟᱹ ᱠᱟᱛᱮ ᱟᱡ ᱦᱚᱸ ᱪᱟᱞᱟᱣ ᱥᱟᱱᱟᱭᱮᱭᱟ᱾ ᱢᱟᱢᱟ ᱚᱲᱟᱜ ᱨᱮᱫᱚ ᱵᱟᱝᱢᱟ ᱡᱤᱞ ᱩᱛᱩ, ᱛᱚᱣᱟ ᱫᱟᱠᱟ ᱡᱚᱢ ᱠᱚ ᱧᱟᱢᱚᱜᱼᱟ᱾ ᱠᱷᱮᱞ ᱵᱟᱹᱜᱤ ᱠᱟᱛᱮ ᱟᱡ ᱟᱭᱳ ᱴᱷᱮᱱ ᱫᱟᱹᱲ ᱟᱹᱜᱩ ᱠᱟᱛᱮ ᱚᱲᱮᱡ ᱟᱧᱪᱟᱨ ᱥᱟᱵ ᱠᱟᱛᱮ ᱜᱤᱫᱽᱨᱟᱹ ᱟᱲᱟᱝ ᱛᱮ ᱢᱮᱱ ᱠᱮᱫᱟ, "ᱮᱭᱩ, ᱟᱵᱚᱣᱟᱜ ᱢᱟᱢᱟ ᱚᱲᱟᱜ ᱫᱚ ᱛᱤᱱ ᱥᱟᱺᱜᱤᱧ? ᱛᱤᱥ ᱵᱚ ᱪᱟᱞᱟᱜᱼᱟ ᱢᱟᱢᱟ ᱚᱲᱟᱜ?" ᱨᱚᱧᱡᱚᱱᱟᱜ ᱢᱚᱱᱮ ᱞᱚᱜᱼᱟ ᱵᱚᱨᱥᱮ ᱥᱮᱸᱜᱮᱞ ᱞᱮᱠᱟ᱾ ᱛᱩᱲᱤ ᱥᱩᱱᱩᱢ ᱞᱮᱠᱟ ᱴᱚᱲᱚᱜ ᱴᱚᱲᱚᱜ ᱢᱮᱫ ᱫᱟᱜ ᱡᱚᱦᱟ ᱡᱚᱦᱟ ᱛᱮ ᱞᱤᱸᱡᱤ ᱟᱬᱜᱚᱜᱼᱟ᱾ ᱢᱟᱢᱟ ᱚᱲᱟᱜ ᱪᱟᱞᱟᱣ ᱨᱮᱱᱟᱜ ᱠᱟᱛᱷᱟ ᱟᱸᱡᱚᱢ ᱛᱮ ᱟᱡ ᱟᱭᱳᱣᱟᱜ ᱢᱮᱫ ᱫᱟᱜ ᱡᱚᱨᱚ ᱧᱮᱞᱛᱮ ᱜᱤᱫᱽᱨᱟᱹ ᱢᱚᱱᱮ ᱪᱮᱫ ᱪᱚᱭ ᱵᱩᱡᱷᱟᱹᱣ ᱞᱮᱫ ᱚᱠᱚᱭ ᱵᱟᱲᱟᱭ᱾ ᱦᱚᱯᱚᱱ ᱦᱚᱯᱚᱱ ᱛᱤᱛᱮ ᱟᱡ ᱟᱭᱳᱣᱟᱜ ᱢᱮᱫ ᱫᱟᱜ ᱡᱚᱫ ᱠᱟᱛᱮ ᱡᱚᱦᱟᱨᱮ ᱪᱚᱜ ᱠᱟᱛᱮ ᱥᱚᱱᱟ ᱢᱤᱨᱩᱭ ᱢᱮᱱ ᱠᱮᱫ ᱛᱟᱭᱟ, "ᱟᱞᱚᱢ ᱨᱟᱜᱟ ᱭᱩ, ᱤᱧ ᱯᱟᱲᱦᱟᱣ ᱠᱟᱛᱮ ᱡᱚᱠᱷᱚᱱ ᱪᱟᱹᱠᱨᱤᱧ ᱧᱟᱢᱟ, ᱟᱹᱰᱤ ᱩᱛᱟᱹᱨ ᱴᱟᱠᱟᱧ ᱟᱹᱜᱩᱭᱟ ᱟᱨ ᱚᱱᱟ ᱴᱟᱠᱟ ᱛᱮ ᱟᱢ, ᱤᱧ ᱟᱨ ᱵᱟᱵᱟ ᱢᱟᱢᱟ ᱚᱲᱟᱜ ᱜᱟᱹᱰᱤ ᱛᱮ ᱫᱮᱡ ᱠᱟᱛᱮ ᱵᱚᱱ ᱪᱟᱞᱟᱜᱼᱟ᱾" ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱᱤᱡ ᱡᱳᱥᱱᱟ ᱥᱚᱨᱮᱱ ᱜᱚᱢᱠᱮᱱᱤᱭᱟᱜ ᱚᱞ ᱨᱩᱛᱤ ᱠᱟᱹᱦᱱᱤ ᱢᱟᱢᱟ ᱚᱲᱟᱜ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾ ᱡᱚᱦᱟᱨ ᱜᱮ ᱥᱟᱱᱟᱢ ᱠᱚ᱾ ᱥᱟᱱᱛᱟᱲ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱩᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱥᱟᱹᱜᱩᱱ ᱦᱮᱢᱵᱨᱚᱢ ᱜᱚᱢᱠᱮᱭᱟᱜ ᱚᱞ ᱨᱩᱛᱤ ᱠᱟᱹᱦᱱᱤ ᱪᱤᱛᱟᱹᱨ ᱵᱟᱰᱚᱦᱤ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱪᱤᱛᱟᱹᱨ ᱵᱟᱰᱩᱦᱤ᱾ ᱱᱤᱢᱜᱷᱩᱴᱩ ᱟᱛᱳ ᱨᱤᱱᱤᱡ ᱧᱩᱛᱩᱢᱟᱱ ᱱᱟᱢᱰᱟᱹᱠᱤᱭᱟᱹ ᱪᱤᱛᱟᱹᱨ ᱵᱟᱰᱚᱦᱤ ᱞᱚᱵᱟᱱ ᱵᱟᱥᱠᱮ ᱫᱷᱟᱹᱨᱛᱤ ᱡᱟᱠᱟᱛ ᱨᱮᱱ ᱥᱟᱱᱟᱢ ᱢᱟᱹᱱᱢᱤ ᱜᱮᱠᱚ ᱴᱷᱟᱹᱣᱠᱟᱹᱭᱮᱭᱟ᱾ ᱟᱹᱰᱤ ᱦᱩᱰᱤᱧ ᱩᱢᱮᱨ ᱠᱷᱚᱱ ᱜᱮ ᱞᱚᱵᱟᱱᱟᱜ ᱫᱚ ᱰᱨᱚᱭᱤᱝ ᱟᱨ ᱯᱮᱱᱴᱤᱝ ᱪᱮᱛᱟᱱ ᱥᱚᱠ ᱛᱟᱦᱮᱸ ᱠᱟᱱ ᱛᱟᱭᱟ᱾ ᱢᱮᱱᱠᱷᱟᱱ ᱚᱱᱟ ᱫᱚ ᱵᱟᱝ ᱯᱩᱨᱚᱱ ᱞᱮᱱᱟ᱾ HS ᱵᱤᱱᱤᱰ ᱮᱢ ᱠᱟᱛᱮ ᱜᱮ ᱚᱞᱚᱜ ᱯᱟᱲᱦᱟᱣ ᱡᱤᱭᱚᱱ ᱫᱚ ᱦᱟᱹᱯᱤᱫ ᱮᱱ ᱛᱟᱭᱟ᱾ ᱮᱱᱨᱮᱦᱚᱸ ᱟᱭᱟᱜ ᱥᱚᱠ ᱟᱨ ᱠᱩᱠᱢᱩ ᱫᱚ ᱪᱤᱛᱟᱹᱨ ᱵᱟᱰᱚᱦᱤ ᱜᱮ᱾ ᱥᱟᱱᱛᱟᱲ ᱥᱟᱶᱛᱟ ᱨᱤᱱᱤᱡ ᱜᱚᱨᱚᱵ ᱠᱟᱱᱟᱭ ᱞᱚᱵᱟᱱ, ᱪᱮᱫᱟᱜ ᱥᱮ ᱢᱮᱫ ᱛᱮ ᱠᱟᱬᱟ ᱜᱮ ᱨᱮᱦᱚᱸᱭ ᱵᱟᱝ ᱧᱮᱞ ᱛᱮᱜᱮ ᱪᱤᱛᱟᱹᱨ ᱫᱚᱭ ᱵᱮᱱᱟᱣ ᱫᱟᱲᱮᱭᱟᱜᱼᱟ᱾ ᱚᱠᱟ ᱪᱤᱛᱟᱹᱨᱮ ᱵᱮᱱᱟᱣᱟ ᱥᱮ ᱚᱠᱚᱭ ᱦᱚᱲᱟᱜ ᱢᱩᱴᱷᱟᱹᱱᱮ ᱵᱮᱱᱟᱣᱟ, ᱠᱷᱟᱹᱞᱤ ᱢᱤᱫ ᱫᱷᱟᱣ ᱥᱩᱢᱩᱝ ᱛᱤ ᱛᱮᱭ ᱡᱚᱴᱮᱫᱟ᱾ ᱚᱱᱟ ᱛᱟᱭᱚᱢ ᱦᱩᱵᱟᱦᱩ ᱚᱱᱟ ᱪᱤᱛᱟᱹᱨᱮ ᱵᱮᱱᱟᱣᱟ᱾ ᱛᱚᱵᱮ ᱞᱚᱵᱟᱱ ᱫᱚ ᱡᱚᱱᱢᱚ ᱠᱟᱬᱟ ᱫᱚᱭ ᱵᱟᱝ ᱠᱟᱱᱟ᱾ ᱟᱡ ᱡᱟᱦᱟᱸᱭ ᱠᱩᱲᱤᱭ ᱫᱩᱞᱟᱹᱲ ᱠᱮᱭᱟ, ᱩᱱᱤ ᱫᱚ ᱮᱴᱟᱜ ᱨᱮᱠᱚ ᱡᱟᱶᱟᱭ ᱠᱮᱫᱮ ᱛᱟᱭᱚᱢ, ᱞᱚᱵᱟᱱ ᱦᱚᱸ ᱢᱚᱱᱮ ᱵᱤᱪᱷᱚᱠ ᱛᱮ ᱜᱟᱹᱰᱤ ᱞᱟᱦᱟ ᱨᱮᱭ ᱫᱚᱱ ᱞᱮᱫᱟ᱾ ᱤᱠᱷᱟᱹᱱ ᱮᱠᱥᱤᱰᱮᱱᱴ ᱨᱮᱫᱚ ᱪᱮᱫ ᱵᱟᱭ ᱪᱤᱠᱟᱹ ᱞᱮᱱᱟ, ᱠᱷᱟᱹᱞᱤ ᱢᱮᱫ ᱛᱟᱭ ᱜᱮ ᱠᱟᱬᱟᱭᱮᱱ ᱛᱟᱭᱟ᱾ ᱩᱱ ᱠᱷᱚᱱ ᱜᱮ ᱞᱚᱵᱟᱱ ᱫᱚ ᱪᱤᱛᱟᱹᱨ ᱵᱮᱱᱟᱣ ᱮ ᱮᱦᱚᱵ ᱠᱮᱫᱟ᱾ ᱴᱟᱠᱟ ᱯᱩᱭᱥᱟᱹ ᱚᱵᱷᱟᱵ ᱟᱨ ᱚᱯᱟᱨᱮᱥᱚᱱ ᱵᱚᱛᱚᱨ ᱛᱮ ᱢᱮᱫ ᱫᱚ ᱵᱟᱭ ᱪᱤᱠᱤᱛᱥᱟ ᱦᱚᱪᱚ ᱞᱮᱫᱟ᱾ ᱫᱤᱱᱟᱹᱢ ᱦᱤᱞᱳᱜ ᱜᱮ ᱞᱚᱵᱟᱱ ᱫᱚ ᱱᱟᱱᱟ ᱦᱩᱱᱟᱹᱨ ᱪᱤᱛᱟᱹᱨ ᱮ ᱵᱮᱱᱟᱣᱟ᱾ ᱯᱳᱭᱞᱳ ᱫᱩᱞᱟᱹᱲ ᱵᱟᱭ ᱦᱤᱲᱤᱧ ᱫᱟᱲᱮᱭᱟᱜ ᱠᱟᱱᱟ, ᱚᱱᱟᱛᱮ ᱢᱤᱫ ᱫᱤᱱ ᱫᱚ ᱫᱚᱢᱮ ᱜᱮ ᱩᱭᱦᱟᱹᱨ ᱠᱮᱫᱮᱭᱟ᱾ ᱫᱩᱞᱟᱹᱲᱤᱭᱟᱹ ᱛᱟᱭ ᱩᱱᱤᱭᱟᱜ ᱪᱤᱛᱟᱹᱨ ᱮ ᱵᱮᱱᱟᱣ ᱠᱮᱫᱟ, ᱢᱮᱱᱠᱷᱟᱱ ᱡᱚᱴᱮᱫ ᱠᱟᱛᱮ ᱫᱚ ᱢᱚᱱᱮ ᱠᱮᱫᱟᱭ, ᱵᱟᱝ, ᱵᱟᱝ, ᱱᱚᱣᱟ ᱫᱚ ᱟᱭᱤᱡ ᱫᱩᱞᱟᱹᱲᱤᱭᱟᱹᱣᱟᱜ ᱪᱤᱛᱟᱹᱨ ᱫᱚ ᱵᱟᱝ ᱠᱟᱱᱟ, ᱚᱠᱚᱭ ᱵᱟᱝ ᱩᱨᱩᱢ ᱠᱩᱲᱤ ᱦᱚᱯᱚᱱᱟᱜ ᱪᱚ ᱠᱟᱱᱟ᱾ ᱮᱱᱠᱷᱟᱱ ᱚᱱᱟ ᱪᱤᱛᱟᱹᱨ ᱫᱚ ᱞᱚᱵᱟᱱᱮ ᱩᱠᱩ ᱫᱚᱦᱚ ᱠᱮᱫᱟ᱾ ᱧᱮᱞ ᱧᱮᱞᱛᱮ ᱟᱹᱰᱤ ᱟᱭᱢᱟ ᱱᱟᱱᱟ ᱦᱩᱱᱟᱹᱨ ᱪᱤᱛᱟᱹᱨ ᱜᱮᱭ ᱵᱮᱱᱟᱣ ᱠᱮᱫᱟ ᱟᱨ ᱚᱱᱟ ᱵᱮᱱᱟᱣ ᱪᱤᱛᱟᱹᱨ ᱠᱚ ᱟᱹᱠᱷᱨᱤᱧ ᱠᱟᱛᱮ ᱟᱹᱰᱤ ᱜᱟᱱ ᱠᱟᱹᱣᱰᱤ ᱦᱩᱭ ᱡᱟᱣᱨᱟᱭᱮᱱᱟ᱾ ᱱᱚᱛᱮ ᱞᱚᱵᱟᱱᱟᱜ ᱩᱢᱮᱨ ᱦᱚᱸ ᱯᱟᱨᱚᱢ ᱪᱟᱞᱟᱜ ᱠᱟᱱ ᱠᱷᱟᱹᱛᱤᱨ ᱵᱟᱹᱦᱩ ᱦᱚᱸᱠᱚ ᱟᱹᱜᱩ ᱟᱫᱮᱭᱟ᱾ ᱴᱟᱠᱟ ᱯᱩᱭᱥᱟᱹ ᱠᱚ ᱡᱚᱜᱟᱲ ᱠᱮᱫ ᱠᱷᱟᱱᱮ ᱢᱮᱫ ᱨᱮᱭᱟᱜ ᱚᱯᱟᱨᱮᱥᱚᱱ ᱫᱚᱭ ᱠᱚᱨᱟᱣ ᱦᱚᱪᱚ ᱠᱮᱫᱟ᱾ ᱱᱤᱛᱚᱜ ᱞᱚᱵᱟᱱ ᱫᱚ ᱢᱮᱫ ᱛᱮᱭ ᱧᱮᱧᱮᱞ ᱠᱟᱱᱟ, ᱡᱟᱦᱟᱸ ᱠᱩᱲᱤ ᱦᱚᱯᱚᱱᱟᱜ ᱪᱤᱛᱟᱹᱨ ᱵᱮᱱᱟᱣ ᱠᱟᱛᱮᱫ ᱮ ᱩᱠᱩ ᱫᱚᱦᱚ ᱞᱮᱫᱟ, ᱚᱱᱟ ᱚᱰᱚᱝ ᱠᱟᱛᱮᱫ ᱮ ᱧᱮᱞᱟ, ᱡᱟᱦᱟᱸᱭ ᱠᱩᱲᱤ ᱵᱟᱯᱞᱟ ᱠᱟᱫᱮᱭᱟ, ᱩᱱᱤ ᱠᱩᱲᱤᱭᱟᱜ ᱜᱮ ᱢᱩᱴᱷᱟᱹᱱ ᱠᱟᱱᱟ ᱚᱱᱟ ᱫᱚ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱥᱟᱹᱜᱩᱱ ᱦᱮᱢᱵᱨᱚᱢ ᱜᱚᱢᱠᱮᱭᱟᱜ ᱚᱞ ᱨᱩᱛᱤ ᱠᱟᱹᱦᱱᱤ ᱪᱤᱛᱟᱹᱨ ᱵᱟᱰᱚᱦᱤ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾ ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱵᱟᱵᱞᱩ ᱥᱚᱨᱮᱱ ᱜᱚᱢᱠᱮᱭᱟᱜ ᱚᱞ ᱨᱩᱛᱤ ᱠᱟᱹᱦᱱᱤ ᱥᱤᱢᱚ ᱨᱮᱱ ᱜᱟᱛᱮ ᱠᱚᱣᱟᱜ ᱪᱮᱬᱮ ᱡᱤᱞ ᱡᱚᱢ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱥᱤᱢᱚᱞ ᱨᱮᱱ ᱜᱟᱛᱮ ᱠᱚᱣᱟᱜ ᱪᱮᱬᱮ ᱡᱤᱞ ᱡᱚᱢ᱾ ᱥᱚᱱᱤᱵᱟᱨ ᱦᱤᱞᱳᱜ ᱥᱠᱩᱞ ᱠᱷᱚᱱ ᱨᱩᱣᱟᱹᱲ ᱡᱚᱠᱷᱚᱡ ᱥᱤᱢᱚᱞ ᱟᱨ ᱥᱤᱢᱚᱞ ᱨᱮᱱ ᱯᱮᱭᱟ ᱜᱟᱛᱮ ᱠᱚ ᱜᱟᱞᱢᱟᱨᱟᱣ ᱠᱮᱫᱟ ᱡᱮ ᱜᱟᱯᱟ ᱢᱟ ᱥᱤᱸᱜᱤ ᱢᱟᱦᱟ, ᱜᱟᱯᱟ ᱫᱚ ᱦᱟᱱᱟ ᱯᱩᱴᱩᱨ ᱜᱷᱩᱴᱩ ᱵᱟᱹᱫᱽ ᱨᱮᱭᱟᱜ ᱫᱟᱨᱮ ᱪᱚᱴ ᱨᱮᱱ ᱪᱮᱬᱮ ᱦᱚᱯᱚᱱ ᱨᱟᱯᱟᱜ ᱠᱟᱛᱮ ᱵᱚᱱ ᱡᱚᱢ ᱠᱚᱣᱟ᱾ ᱫᱚᱥᱟᱨ ᱦᱤᱞᱳᱜ ᱫᱚ ᱢᱤᱫ ᱢᱤᱫ ᱦᱚᱲ ᱵᱩᱞᱩᱝ ᱢᱟᱹᱨᱤᱪ ᱢᱟᱹᱪᱤᱥ ᱟᱹᱜᱩ ᱠᱟᱛᱮ ᱫᱟᱨᱮ ᱵᱩᱴᱟᱹ ᱛᱮᱠᱚ ᱥᱮᱴᱮᱨ ᱮᱱᱟ᱾ ᱢᱮᱱᱠᱷᱟᱱ ᱥᱤᱢᱚᱞ ᱫᱚ ᱵᱟᱭ ᱥᱮᱴᱮᱨ ᱞᱮᱱᱟ᱾ ᱥᱤᱢᱚᱞ ᱫᱚᱠᱚ ᱤᱫᱤ ᱠᱮᱫᱮᱭᱟ ᱟᱹᱞᱩ ᱠᱷᱮᱛ ᱛᱮ᱾ ᱚᱲᱟᱜ ᱨᱮ ᱚᱠᱚᱭ ᱜᱮ ᱵᱟᱝ ᱠᱚ ᱛᱟᱦᱮᱱᱟ᱾ ᱨᱩᱣᱟᱹᱲ ᱟᱠᱚ ᱟᱹᱭᱩᱵ ᱵᱮᱲᱟ᱾ ᱚᱱᱟᱛᱮ ᱱᱚᱛᱮ ᱥᱤᱢᱚᱞ ᱨᱮᱱ ᱜᱟᱛᱮ ᱠᱚᱫᱚ ᱥᱤᱢᱚᱞ ᱜᱮᱠᱚ ᱛᱟᱺᱜᱤ ᱟᱠᱟᱫᱮᱭᱟ, ᱪᱮᱫᱟᱜ ᱥᱮ ᱫᱟᱨᱮ ᱫᱮᱡᱚᱜ ᱦᱚᱲ ᱫᱚ ᱩᱱᱤ ᱜᱮ᱾ ᱛᱟᱺᱜᱤ ᱛᱟᱺᱜᱤ ᱛᱮᱠᱚ ᱞᱟᱸᱜᱟᱭᱮᱱ ᱛᱮ ᱟᱫᱚ ᱥᱤᱢᱚᱞ ᱨᱮᱱ ᱜᱟᱛᱮ ᱠᱚᱜᱮ ᱱᱩᱭ ᱫᱚ ᱦᱟᱹᱱᱤᱭ ᱢᱮᱛᱟᱫᱮᱭᱟ ᱫᱟᱨᱮ ᱫᱮᱡᱚᱜ, ᱦᱟᱹᱱᱤ ᱫᱚ ᱱᱩᱭ᱾ ᱢᱤᱫᱴᱟᱝ ᱜᱟᱛᱮ ᱫᱚ ᱚᱲᱟᱜ ᱨᱮ ᱫᱟᱞ ᱡᱚᱢ ᱵᱚᱛᱚᱨ ᱛᱮ ᱵᱟᱭ ᱫᱮᱡ ᱞᱮᱱᱟ᱾ ᱟᱨ ᱢᱤᱫᱴᱟᱝ ᱜᱟᱛᱮ ᱫᱚ ᱫᱟᱨᱮ ᱫᱮᱡᱚᱜ ᱜᱮ ᱵᱟᱭ ᱵᱟᱰᱟᱭᱟ᱾ ᱟᱨ ᱢᱤᱫᱴᱟᱝ ᱜᱟᱛᱮ ᱫᱚ ᱡᱟᱢᱟ ᱵᱩᱛᱟᱹᱢ ᱠᱷᱩᱞᱟᱹᱣ ᱠᱟᱛᱮᱫ ᱠᱚᱲᱟᱢ ᱨᱮ ᱦᱮᱠ ᱛᱷᱩ ᱟᱛᱮᱫ ᱫᱟᱨᱮ ᱫᱮᱡᱚᱜ ᱮ ᱮᱛᱚᱦᱚᱵ ᱠᱮᱫᱟ᱾ ᱜᱮᱞ ᱢᱚᱠᱟ ᱪᱚᱴ ᱠᱷᱚᱱ ᱟᱫᱚ ᱵᱟᱭ ᱞᱟᱦᱟ ᱫᱟᱲᱮᱭᱟᱫᱟ᱾ ᱱᱚᱣᱟ ᱠᱚ ᱥᱟᱱᱟᱢᱟᱜ ᱜᱮ ᱩᱱᱠᱩ ᱪᱮᱬᱮ ᱦᱚᱯᱚᱱ ᱨᱮᱱ ᱟᱭᱳ ᱫᱚ ᱥᱟᱺᱜᱤᱧ ᱠᱷᱚᱱᱟᱜ ᱮ ᱧᱮᱞᱮᱫ ᱛᱟᱦᱮᱸᱫ ᱟᱨ ᱥᱤᱨᱡᱚᱱᱤᱭᱟᱹᱭ ᱱᱮᱦᱚᱨᱟᱭ ᱠᱟᱱ ᱛᱟᱦᱮᱸᱫ ᱟᱯᱱᱟᱨ ᱦᱚᱯᱚᱱ ᱠᱚ ᱵᱟᱧᱪᱟᱣ ᱞᱟᱹᱜᱤᱫ᱾ ᱢᱩᱪᱟᱹᱫ ᱨᱮ ᱥᱤᱢᱚᱞ ᱨᱮᱱ ᱜᱟᱛᱮ ᱠᱚ ᱫᱟᱠᱟ ᱨᱮᱸᱜᱮᱡ ᱠᱮᱫ ᱠᱚᱣᱟ, ᱮᱱᱦᱚᱸ ᱥᱤᱢᱚᱞ ᱫᱚ ᱵᱟᱭ ᱦᱮᱡ ᱞᱮᱱᱟ᱾ ᱚᱱᱟᱛᱮ ᱩᱱᱠᱩ ᱫᱚ ᱨᱮᱸᱜᱮᱡ ᱡᱟᱞᱟ ᱡᱤᱞ ᱡᱚᱢ ᱨᱮᱭᱟᱜ ᱩᱞᱤ ᱫᱟᱜ ᱡᱚᱫ ᱡᱚᱫ ᱛᱮ ᱚᱲᱟᱜ ᱠᱚ ᱨᱩᱣᱟᱹᱲ ᱮᱱᱟ᱾ ᱚᱱᱟᱛᱮ ᱪᱮᱬᱮ ᱦᱚᱯᱚᱱ ᱨᱮᱱ ᱟᱭᱳ ᱫᱚ ᱥᱤᱨᱡᱚᱱᱤᱭᱟᱹ ᱥᱟᱭ ᱥᱟᱭ ᱜᱚᱰ ᱡᱚᱦᱟᱨ ᱟᱛᱮᱫ ᱮ ᱢᱮᱛᱟᱫᱮᱭᱟ, "ᱥᱤᱢᱚᱞᱮᱢ ᱟᱴᱚᱠ ᱠᱮᱫᱮ ᱛᱮ ᱛᱮᱦᱮᱧ ᱤᱧᱨᱮᱱ ᱦᱚᱯᱚᱱ ᱠᱚ ᱵᱟᱧᱪᱟᱣ ᱮᱱᱟ᱾" ᱫᱚᱥᱟᱨ ᱦᱤᱞᱳᱜ ᱫᱚ ᱥᱟᱱᱟᱢ ᱪᱮᱬᱮ ᱦᱚᱯᱚᱱ ᱚᱱᱟ ᱛᱩᱠᱟᱹ ᱠᱷᱟᱹᱞᱤ ᱠᱟᱛᱮᱫ ᱟᱡ ᱟᱭᱳ ᱟᱹᱭᱩᱨ ᱛᱮ ᱩᱰᱟᱹᱣ ᱪᱟᱞᱟᱣ ᱮᱱᱟ ᱠᱚ ᱟᱹᱰᱤ ᱥᱟᱺᱜᱤᱧ ᱛᱮ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱵᱟᱵᱞᱩ ᱥᱚᱨᱮᱱ ᱜᱚᱢᱠᱮᱭᱟᱜ ᱚᱞ ᱨᱩᱛᱤ ᱠᱟᱹᱦᱱᱤ ᱥᱤᱢᱚᱞ ᱨᱮᱱ ᱜᱟᱛᱮ ᱠᱚᱣᱟᱜ ᱪᱮᱬᱮ ᱡᱤᱞ ᱡᱚᱢ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚ ᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱮᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾